ᱵᱟᱝᱟ, ᱪᱮᱫ ᱞᱮᱠᱟ ᱪᱚ᱾ ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ, ᱟᱨ ᱟᱵᱚ ᱦᱚᱸ ᱱᱟᱯᱟᱭ ᱨᱮᱜᱮ ᱢᱮᱱᱟᱜ ᱵᱚᱱᱟ᱾ ᱛᱚ ᱡᱟᱦᱟᱸ ᱯᱨᱳᱜᱨᱟᱢ ᱛᱮᱦᱮᱧ ᱥᱮᱛᱟᱜ ᱨᱮ ᱛᱟᱦᱮᱸ ᱠᱟᱱᱟ ᱛᱟᱵᱚ, ᱚᱱᱟ ᱯᱨᱳᱜᱨᱟᱢ ᱫᱚ ᱱᱟᱜ ᱠᱮᱱᱥᱮᱞ ᱟᱠᱟᱱᱟ, ᱦᱟᱱᱮ ᱥᱳᱢᱵᱟᱨ ᱠᱚ ᱱᱮᱰᱟ ᱟᱠᱟᱫ ᱞᱮᱭᱟ᱾ ᱟᱫᱚ ᱚᱱᱟᱛᱮ ᱵᱟᱹᱵᱩ ᱡᱚᱵᱟ ᱦᱚᱸ ᱦᱚᱞᱟ ᱨᱮ ᱦᱮᱡ ᱦᱚᱪᱚ ᱟᱠᱟᱫᱤᱧ, ᱟᱨ ᱟᱡ ᱦᱮᱡ ᱟᱛᱮᱱ ᱜᱮ ᱟᱡ ᱥᱟᱢᱱᱟ ᱨᱮᱜᱮ ᱯᱷᱳᱱ ᱠᱮᱜᱼᱟ ᱠᱚ, ᱟᱨ ᱢᱮᱱᱮᱫᱼᱟ ᱠᱚ ᱜᱟᱯᱟ ᱫᱚ ᱵᱟᱝᱟ, ᱥᱳᱢᱵᱟᱨ ᱦᱤᱞᱳᱜ᱾ ᱟᱨ ᱩᱱᱤ ᱫᱚ ᱱᱟᱦᱟᱜ ᱮ ᱨᱩᱣᱟᱹᱲᱟ ᱛᱟᱵᱚᱱ᱾ ᱟᱫᱚ ᱱᱟᱥᱮᱱᱟᱜ ᱠᱟᱹᱢᱤ ᱢᱮᱱᱟᱜᱼᱟ, ᱚᱱᱟ ᱠᱟᱹᱢᱤ ᱠᱚ ᱪᱟᱵᱟ ᱠᱟᱛᱮᱱ᱾ ᱟᱨ ᱱᱤᱛᱚᱜ ᱥᱮᱛᱟᱜ ᱥᱮᱛᱟᱜ ᱨᱮ ᱤᱧ ᱫᱚ ᱵᱩᱨᱩᱥ ᱟᱛᱮᱱ ᱠᱤᱪᱷᱤ ᱨᱟᱱ ᱠᱚᱫᱚ ᱡᱚᱢ ᱠᱟᱜ ᱟᱹᱧ᱾ ᱟᱨ ᱱᱤᱛᱚᱜ ᱫᱚ ᱫᱮᱥᱤ ᱨᱟᱱ ᱡᱚᱢ ᱦᱩᱭᱩᱜ ᱞᱟᱹᱜᱤᱫ ᱱᱟᱜ᱾ ᱯᱩᱨᱟᱹᱧ ᱵᱮᱱᱟᱣ ᱴᱷᱤᱠ ᱟᱠᱟᱫᱼᱟ᱾ ᱱᱚᱜᱼᱚᱭ ᱛᱟᱵᱚ ᱚᱱᱟ ᱡᱟᱦᱟᱸ ᱨᱟᱱ ᱠᱚᱧ ᱥᱤᱫ ᱟᱹᱜᱩᱭᱟ, ᱚᱱᱟ ᱨᱮᱭᱟᱜ ᱡᱩᱥ ᱠᱟᱱᱟ᱾ ᱦᱟᱯᱮ, ᱫᱮᱠᱷᱟᱣ ᱟᱯᱮ ᱠᱟᱹᱱᱟᱹᱧ᱾ ᱱᱚᱣᱟ ᱱᱟᱜ ᱧᱩ ᱦᱩᱭᱩᱜᱼᱟ ᱥᱮᱛᱟᱜ ᱨᱮ, ᱥᱮᱛᱟᱜ ᱨᱮ᱾ ᱟᱨ ᱫᱟᱠᱟ ᱠᱚᱫᱚ ᱛᱮᱦᱮᱧ ᱫᱚ ᱵᱟᱹᱧ ᱪᱚᱸᱫᱟᱭᱟ ᱱᱟᱦᱟᱜ, ᱪᱮᱫᱟᱜ ᱪᱮ ᱟᱹᱰᱤᱜᱟᱱ ᱫᱟᱠᱟ ᱢᱮᱱᱟᱜᱼᱟ᱾ ᱡᱟᱦᱟᱸ ᱵᱟᱹᱵᱩ ᱟᱡ ᱵᱟᱵᱟ ᱚᱲᱟᱜ ᱠᱷᱚᱱᱮ ᱟᱹᱜᱩ ᱞᱮᱜᱼᱟ ᱴᱤᱯᱷᱤᱱ ᱛᱮ, ᱚᱱᱟᱞᱮ ᱡᱚᱢ ᱠᱮᱜᱼᱟ᱾ ᱟᱨ ᱟᱡ ᱵᱟᱠᱷᱨᱟ ᱡᱟᱦᱟᱸ ᱱᱚᱰᱮ ᱪᱚᱸᱫᱟ ᱞᱮᱱᱟ, ᱚᱱᱟ ᱫᱚᱧ ᱯᱚᱠᱷᱟᱲ ᱠᱟᱫᱟ᱾ ᱟᱨᱦᱚᱸ ᱫᱤᱱ ᱵᱮᱲᱟ ᱨᱮᱱᱟᱜ ᱠᱚᱢ ᱫᱷᱟᱨᱟ ᱛᱟᱦᱮᱸ ᱠᱟᱱᱟ, ᱚᱱᱟ ᱦᱚᱸ ᱯᱚᱠᱷᱟᱲ ᱟᱠᱟᱱᱟ᱾ ᱛᱚ ᱟᱹᱣᱨᱤ ᱠᱷᱟᱨᱟᱯᱚᱜ ᱵᱷᱳᱨ ᱚᱱᱟ ᱠᱚ ᱡᱚᱢ ᱦᱩᱭᱩᱜᱼᱟ ᱛᱮᱦᱮᱧ ᱫᱚ ᱜᱚᱴᱟ ᱥᱤᱧ᱾ ᱟᱨ ᱱᱚᱰᱮᱱᱟᱜ ᱫᱟᱜ ᱛᱮᱢᱟ ᱠᱷᱟᱨᱟᱯ ᱫᱷᱟᱨᱟᱜ ᱜᱮᱭᱟ, ᱵᱟᱥᱠᱮ ᱫᱟᱠᱟ ᱩᱱᱟᱹᱜ ᱵᱮᱥ ᱵᱟᱭ ᱦᱩᱭᱩᱜᱼᱟ᱾ ᱟᱫᱚ ᱫᱤᱱ ᱵᱷᱳᱨ ᱟᱹᱣᱨᱤ ᱠᱷᱟᱨᱟᱯᱚᱜ ᱩᱱ ᱵᱷᱳᱨ ᱫᱚ ᱡᱟᱦᱟᱱᱟᱜ ᱩᱛᱩ ᱜᱮ ᱱᱟᱦᱟᱜ ᱠᱚᱨᱟᱣ ᱦᱩᱭᱩᱜᱼᱟ, ᱵᱷᱟᱡᱟ ᱵᱷᱟᱹᱡᱤ, ᱚᱱᱟ ᱥᱟᱞᱟᱜ ᱡᱚᱢ ᱦᱩᱭᱩᱜᱼᱟ᱾ ᱚᱱᱟᱛᱮ ᱛᱮᱦᱮᱧ ᱫᱚ ᱫᱟᱠᱟ ᱫᱚ ᱱᱟᱦᱟᱜ ᱵᱟᱵᱚ ᱪᱚᱸᱫᱟᱭᱟ᱾ ᱦᱟᱯ ᱯᱮᱱᱴ ᱣᱟᱞᱟ ᱦᱤᱨᱳ ᱧᱮᱞ ᱧᱚᱜ ᱯᱮ᱾ ᱡᱚᱦᱟᱨ ᱜᱮ ᱢᱮᱱ ᱢᱮ᱾ ᱡᱚᱦᱟᱨ ᱜᱮ ᱛᱟᱵᱚᱱ, ᱵᱩᱨᱩᱥ ᱵᱨᱟᱥ, ᱢᱮᱫᱦᱟ ᱠᱚ ᱧᱩᱯ ᱥᱟᱯᱷᱟᱭᱮᱱᱟ᱾ ᱤᱧ ᱫᱚ ᱵᱚᱨᱟ ᱡᱚᱢ ᱥᱟᱱᱟᱧ ᱠᱟᱱᱟ᱾ ᱵᱚᱨᱟ ᱱᱤᱛᱚᱜ ᱫᱚ ᱦᱩᱭᱱᱟ ᱥᱮᱛᱟᱜ ᱨᱮ᱾ ᱦᱳᱭ᱾ ᱦᱳᱭ᱾ ᱵᱮᱱᱟᱣᱮᱫᱼᱟ ᱠᱚ᱾ ᱵᱮᱱᱟᱣ ᱠᱟᱱᱟ ᱠᱚ, ᱵᱮᱱᱟᱣ ᱠᱚ᱾ ᱚᱸᱰᱮ? ᱦᱳᱭ ᱛᱚ᱾ ᱦᱟᱭ ᱵᱤᱱ, ᱦᱟᱭ᱾ ᱦᱟᱭ ᱵᱤᱱ᱾ ᱦᱟᱭ ᱯᱷᱨᱮᱱᱰ᱾ ᱡᱚᱦᱟᱨ ᱢᱮ ᱵᱟ᱾ ᱱᱚᱛᱮ ᱫᱷᱟᱨᱟ ᱠᱷᱚᱱ ᱵᱟᱢ ᱧᱮᱞᱚᱜ ᱠᱟᱱᱟ, ᱱᱚᱛᱮ ᱫᱷᱟᱨᱟ ᱠᱷᱚᱱ ᱡᱚᱦᱟᱨ᱾ ᱟᱡ ᱦᱚᱸ ᱵᱩᱨᱩᱥ ᱜᱚᱫ ᱱᱟᱭ᱾ ᱟᱡ ᱛᱮᱜᱮ ᱱᱤᱛᱚᱜ ᱫᱚ ᱜᱟᱱᱮᱜᱼᱟ᱾ ᱵᱩᱨᱩᱥ ᱫᱚᱦᱚ ᱠᱚ, ᱵᱩᱨᱩᱥ ᱚᱰᱚᱠ ᱠᱚ, ᱵᱩᱨᱩᱥᱚᱜ ᱠᱚ, ᱡᱷᱟᱲᱟ ᱪᱟᱞᱟᱜ ᱠᱚ᱾ ᱦᱚᱸ᱾ ᱱᱟᱥᱮᱱᱟᱜ ᱱᱚᱣᱟ ᱩᱱᱟᱹᱜ ᱦᱟᱨᱰ ᱫᱚ ᱵᱟᱭ ᱵᱩᱡᱷᱟᱹᱜᱼᱟ, ᱤᱭᱟᱹ ᱜᱮ ᱵᱩᱡᱷᱟᱹᱜᱼᱟ, ᱵᱩᱡᱷᱟᱹᱣ ᱫᱚ ᱥᱩᱴᱷᱟᱹ ᱜᱮ᱾ ᱟᱫᱚ ᱧᱩ ᱡᱚᱠᱷᱚᱱ ᱠᱟᱹᱡ ᱥᱟᱠᱟᱢ ᱥᱟᱠᱟᱢ ᱵᱩᱡᱷᱟᱹᱜᱼᱟ᱾ ᱯᱩᱨᱟᱹ ᱜᱨᱤᱱ ᱤᱱᱰᱤᱭᱟ᱾ ᱱᱚᱜᱼᱚᱭ ᱱᱚᱰᱮ ᱛᱟᱵᱚ ᱵᱮᱥ ᱵᱟᱭ ᱵᱩᱡᱷᱟᱹᱜᱼᱟ ᱯᱟᱨᱚᱢᱚᱜ ᱡᱚᱦᱚᱜ ᱱᱚᱜᱼᱚᱭ ᱱᱚᱣᱟ ᱜᱷᱟᱹᱴᱤ ᱨᱮ, ᱟᱨ ᱦᱟᱱᱛᱮ ᱫᱚ ᱴᱷᱤᱠ ᱜᱮᱭᱟ᱾ ᱢᱮᱫ ᱫᱟᱜ ᱠᱚ ᱡᱚᱨᱚ ᱩᱛᱟᱹᱨᱮᱱᱟ ᱥᱮᱛᱟᱜ ᱨᱮ᱾ ᱪᱮᱫ ᱵᱚ ᱡᱚᱢᱟ ᱵᱚ ᱱᱟᱥᱛᱟ ᱯᱟᱹᱱᱤ? ᱫᱮᱞᱟ ᱧᱩ ᱫᱟᱜ ᱵᱚ ᱟᱹᱜᱩ ᱧᱚᱜᱟ, ᱪᱮ ᱤᱧ ᱮᱠᱞᱟ ᱜᱤᱧ ᱪᱟᱞᱟᱜᱼᱟ᱾ ᱠᱷᱟᱹᱞᱤ ᱧᱚᱜ ᱟᱠᱟᱱᱟ ᱛᱚᱵᱮ ᱠᱤᱪᱷᱩ ᱜᱟᱱ ᱵᱚᱛᱚᱞ, ᱟᱨ ᱫᱷᱤᱱᱟᱹᱝ ᱦᱟᱸᱜ ᱵᱟᱹᱞᱤᱧ ᱥᱚᱢᱚᱭᱚᱜᱼᱟ, ᱪᱮᱫᱟᱜ ᱪᱮ ᱫᱷᱤᱱᱟᱹᱝ ᱵᱟᱹᱵᱩᱣᱟᱜ ᱴᱤᱭᱩᱥᱚᱱ ᱢᱮᱱᱟᱜᱼᱟ, ᱟᱨ ᱱᱚᱣᱟ ᱟᱲᱟᱜ ᱦᱚᱸ ᱪᱟᱵᱟ ᱟᱠᱟᱱᱟ᱾ ᱱᱚᱣᱟ ᱟᱲᱟᱜ ᱴᱤᱭᱩᱥᱚᱱ ᱪᱷᱩᱴᱤ ᱟᱛᱮᱫ ᱥᱤᱫ ᱟᱹᱜᱩ ᱦᱩᱭᱩᱜᱼᱟ, ᱮᱠᱞᱟ ᱪᱟᱞᱟᱜ ᱦᱚᱸ ᱵᱟᱭ ᱪᱟᱞᱟᱜ ᱥᱟᱱᱟᱧᱟ, ᱠᱟᱹᱞᱤ ᱞᱮᱠᱟᱧ ᱵᱩᱡᱷᱟᱹᱣᱟ᱾ ᱟᱨ ᱜᱤᱫᱽᱨᱟᱹ ᱥᱟᱞᱟᱜ ᱫᱚ ᱴᱷᱤᱠ ᱜᱮᱭᱟ᱾ ᱚᱱᱟᱛᱮ ᱱᱤᱛᱚᱜ ᱠᱟᱹᱡ ᱧᱩ ᱫᱟᱜ ᱢᱚᱬᱮ ᱜᱚᱴᱟᱜ ᱜᱟᱱ ᱵᱚᱛᱚᱞ ᱨᱤᱧ ᱟᱹᱜᱩᱭᱟ, ᱟᱨ ᱦᱚᱞᱟᱱᱟᱜ ᱛᱤᱱᱟᱹᱜ ᱴᱤ ᱵᱚᱛᱚᱞ ᱢᱮᱱᱟᱜᱼᱟ ᱱᱟᱦᱟᱜ, ᱚᱱᱟ ᱠᱚᱛᱮ ᱜᱮ ᱦᱩᱭᱩᱜᱼᱟ ᱵᱚ᱾ ᱟᱨ ᱱᱚᱛᱮ ᱞᱤᱧ ᱦᱮᱡ ᱞᱮᱱᱟ ᱛᱟᱵᱚ ᱡᱚᱴᱟᱣ ᱡᱚᱴᱟᱣ ᱫᱟᱜ ᱯᱮᱨᱮᱡ᱾ ᱯᱮᱨᱮᱡ ᱫᱟᱜ᱾ ᱯᱷᱨᱤᱡᱽ ᱫᱟᱜ ᱤᱫᱤ ᱧᱚᱜᱮᱜᱼᱟ ᱞᱤᱧ᱾ ᱟᱨ ᱱᱤᱛᱚᱝ ᱫᱚ ᱛᱟᱵᱚ ᱱᱚᱜᱼᱚᱭ ᱱᱚᱣᱟ ᱠᱟᱹᱡ ᱡᱚᱢ ᱧᱚᱜ ᱦᱩᱭᱩᱜ ᱠᱟᱱᱟ, ᱟᱞᱢᱚᱱᱰ, ᱵᱟᱫᱟᱢ ᱟᱨ ᱚᱱᱮ ᱠᱤᱥᱢᱤᱥ᱾ ᱡᱚᱢ ᱧᱚᱜ ᱠᱟᱜᱼᱟ ᱵᱚ, ᱴᱟᱭᱤᱢ ᱵᱮᱥ ᱢᱮᱱᱟᱜᱼᱟ, ᱟᱫᱚ ᱡᱟᱦᱟᱱᱟᱜ ᱜᱮ᱾ ᱵᱟᱲᱟ ᱦᱩᱭᱱᱟ, ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱛᱮᱦᱮᱧᱟᱜ ᱟᱭᱴᱮᱢ ᱫᱚ ᱱᱚᱜᱼᱚᱭ ᱢᱟᱹᱰᱤ ᱫᱟᱠᱟ ᱟᱨ ᱦᱚᱞᱟᱱᱟᱜ ᱫᱟᱹᱞ ᱩᱛᱩ ᱥᱟᱨᱮᱡ ᱟᱨ ᱱᱚᱜᱼᱚᱭ ᱚᱸᱰᱟ ᱵᱷᱩᱡᱤᱭᱟᱹ᱾ ᱯᱩᱨᱟᱹ ᱫᱩᱞᱟᱹᱲ ᱫᱩᱯᱩᱞᱟᱹᱲ ᱟᱛᱮᱫ ᱠᱤᱱ ᱡᱚᱢᱮᱜᱼᱟ᱾ ᱳ ᱞᱤᱪᱷᱩᱱᱟ ᱵᱮᱴᱟ᱾ ᱳᱦᱳ᱾ ᱫᱩᱲᱩᱵ ᱢᱮ ᱵᱮᱥ ᱞᱮᱠᱟ᱾ ᱧᱮᱞᱮᱫ ᱢᱮᱭᱟ ᱠᱚ ᱪᱷᱤ ᱞᱟᱡᱟ ᱯᱟᱲᱟ᱾ ᱟᱢᱨᱮᱱ ᱵᱷᱟᱹᱣᱬᱤ ᱠᱚᱠᱚ ᱧᱮᱞᱮᱫ ᱢᱮᱭᱟ᱾ ᱵᱚᱲᱚ ᱵᱷᱟᱹᱣᱬᱤ ᱠᱚ, ᱥᱟᱱᱟ ᱵᱷᱟᱹᱣᱬᱤ ᱠᱚᱠᱚ ᱧᱮᱞᱮᱫ ᱢᱮᱭᱟ᱾ ᱧᱮᱞᱮ ᱯᱮ, ᱵᱷᱟᱭ ᱫᱚ ᱪᱮᱫ ᱞᱮᱠᱟᱭ ᱫᱩᱥᱴᱚᱜ ᱠᱟᱱᱟ, ᱢᱮᱱᱟᱜ ᱠᱟᱱᱟ᱾ ᱪᱚᱠᱟ ᱢᱟᱹᱰᱤ ᱫᱩᱲᱩᱵ ᱢᱮ᱾ ᱪᱚᱠᱟ ᱢᱟᱹᱰᱤ ᱵᱚᱥᱚ᱾ ᱱᱚᱣᱟ ᱰᱨᱮᱥ ᱱᱟᱜ ᱛᱟᱵᱚ ᱦᱟᱛᱟᱣ ᱦᱩᱭ ᱟᱠᱟᱱᱟ᱾ ᱟᱫᱚ ᱱᱚᱣᱟ ᱧᱮᱞ ᱯᱮ, ᱪᱮᱫ ᱞᱮᱠᱟ ᱧᱮᱞ ᱯᱮ ᱛᱚ, ᱦᱤᱨᱳᱭᱤᱱ᱾ ᱱᱮᱛᱟᱨ ᱢᱟ ᱥᱤᱛᱩᱝ ᱫᱤᱱ ᱠᱟᱱᱟ᱾ ᱦᱮᱸ᱾ ᱟᱫᱚ ᱛᱩᱞ ᱧᱚᱜᱟ ᱠᱚ᱾ ᱪᱩᱠᱩ ᱜᱟᱹᱨᱤ ᱱᱚᱜᱼᱚ ᱱᱚᱝᱠᱟ ᱟᱹᱰᱤ ᱪᱮᱦᱨᱟ ᱜᱟᱱᱚᱜᱼᱟ᱾ ᱜᱟᱰᱟ ᱢᱩᱸᱰᱩ ᱠᱚᱨᱮ ᱢᱮᱱᱟᱜ ᱠᱚᱫᱚ᱾ ᱤᱧ ᱞᱟᱹᱜᱤᱫ ᱫᱚ ᱦᱟᱛᱟᱣ ᱠᱟᱜ ᱟᱹᱧ, ᱟᱫᱚ ᱢᱮᱱᱟᱠᱚ ᱱᱟᱣᱟᱱᱟᱜ ᱵᱟᱠᱚ ᱦᱚᱨᱚᱜᱟ, ᱟᱫᱚ ᱟᱡ ᱢᱟᱲᱟᱝ ᱤᱧ ᱦᱚᱨᱚᱜ ᱧᱚᱜ ᱦᱚᱪᱚᱭᱮ ᱠᱟᱱᱟ, ᱛᱟᱨᱯᱚᱨᱮ ᱱᱟᱜ ᱤᱧ ᱦᱚᱨᱚᱜᱟ᱾ ᱟᱯᱮ ᱥᱮ ᱵᱟ, ᱢᱟᱢᱟ ᱠᱟᱱᱟᱭ ᱱᱩᱭ ᱫᱚ᱾ ᱢᱟᱥᱮ ᱜᱚ, ᱮᱱᱮᱡ ᱧᱚᱜ ᱢᱮ ᱢᱤᱫᱴᱟᱝ ᱱᱟᱪᱱᱤ ᱮᱱᱮᱡ᱾ ᱱᱟᱪᱱᱤ ᱮᱱᱮᱡ, ᱵᱩᱰᱷᱤ ᱜᱟᱹᱲᱤ ᱨᱮ ᱱᱟᱪᱱᱤ ᱠᱚ ᱥᱟᱡᱟᱜ ᱫᱚ, ᱩᱱᱠᱩ ᱪᱮᱫ ᱞᱮᱠᱟ ᱠᱟᱱᱟ? ᱵᱟᱝᱟ, ᱪᱮᱫ ᱞᱮᱠᱟ ᱪᱤᱠᱟᱹ? ᱮ ᱵᱟ, ᱢᱤᱫ ᱫᱷᱟᱣ ᱢᱟᱢᱟ ᱦᱟᱭ ᱢᱮᱥᱮ ᱵᱟ᱾ ᱢᱟᱢᱟ ᱦᱟᱭ ᱢᱮ ᱵᱟ᱾ ᱢᱟᱢᱟ ᱦᱟᱭ ᱢᱮ ᱵᱟ᱾ ᱯᱷᱟᱥᱴ ᱴᱟᱭᱤᱢ ᱮᱢ ᱦᱚᱨᱚᱜ ᱮᱫᱟ ᱛᱚ? ᱪᱮᱫ ᱞᱮᱠᱟᱢ ᱵᱩᱡᱷᱟᱹᱣ ᱠᱮᱜᱼᱟ? ᱚᱱᱠᱟ ᱜᱮ᱾ ᱱᱤᱛᱚᱜ ᱫᱚ ᱜᱟᱱᱚᱜᱼᱟ᱾ ᱵᱟᱡᱟᱨ ᱥᱮᱫ ᱞᱮ ᱪᱟᱞᱟᱣ ᱧᱚᱜᱚᱜ ᱞᱟᱹᱜᱤᱫ, ᱚᱱᱟᱛᱮ ᱱᱟᱦᱟᱜ ᱞᱮ ᱥᱟᱯᱲᱟᱣ ᱧᱚᱜᱚᱜ ᱠᱟᱱᱟ᱾ ᱱᱤᱛᱚᱜ ᱛᱟᱵᱚ ᱢᱮᱱᱟᱜ ᱞᱮᱭᱟ ᱫᱩᱨᱜᱟ ᱢᱚᱱᱰᱚᱯ ᱨᱮ, ᱟᱨ ᱢᱚᱱᱮ ᱞᱮᱜᱼᱟ ᱞᱮ ᱢᱤᱫ ᱥᱮᱫ ᱪᱟᱞᱟᱜ, ᱟᱫᱚ ᱵᱟᱭ ᱜᱟᱱ ᱞᱮᱱᱟ᱾ ᱠᱤᱨᱤᱧ ᱴᱷᱤᱠ ᱞᱮᱜᱼᱟ ᱞᱮ ᱥᱟᱢᱟᱱ ᱠᱚ, ᱵᱮᱠᱟᱨ ᱫᱚ ᱵᱟᱭ ᱵᱮᱠᱟᱨ ᱟᱠᱟᱱᱟ, ᱟᱫᱚ ᱡᱚᱢ ᱜᱟᱱᱚᱜ ᱜᱮᱭᱟ ᱟᱵᱚ ᱦᱚᱸ᱾ ᱟᱫᱚ ᱡᱟᱦᱟᱸ ᱟᱥᱟ ᱛᱮᱞᱮ ᱠᱤᱨᱤᱧ ᱞᱮᱜᱼᱟ, ᱚᱱᱟ ᱟᱥᱟ ᱵᱟᱭ ᱜᱟᱱ ᱞᱮᱱᱟ᱾ ᱵᱟᱝ ᱵᱩᱡᱷᱟᱹᱣ ᱟᱛᱮᱱ ᱟᱞᱮ ᱫᱚᱞᱮ ᱠᱤᱨᱤᱧ ᱜᱚᱫ ᱟᱠᱟᱫᱼᱟ ᱥᱮ, ᱮᱱᱠᱷᱟᱱ ᱛᱟᱭᱚᱢ ᱛᱮᱞᱮ ᱵᱩᱡᱷᱟᱹᱣᱮᱫᱼᱟ ᱡᱮ ᱵᱟᱝᱟ, ᱵᱟᱭ ᱜᱟᱱᱚᱜᱼᱟ᱾ ᱠᱟᱛᱷᱟ ᱫᱚ ᱛᱟᱵᱚ ᱪᱮᱫ ᱦᱚᱸ ᱵᱟᱝᱟ, ᱯᱷᱩᱴᱵᱚᱞ ᱯᱞᱮᱭᱟᱨ ᱥᱟᱹᱫᱷᱩ ᱢᱟᱨᱰᱤ ᱛᱤᱠᱤᱱ ᱱᱤᱛᱚᱜ ᱢᱟᱠᱤᱱ ᱵᱟᱡᱟᱣ ᱟᱠᱟᱱᱟ ᱡᱟᱸᱜᱟ, ᱟᱫᱚ ᱟᱹᱠᱤᱱ ᱧᱮᱞ ᱞᱮᱠᱟ ᱜᱮ ᱦᱩᱱᱟᱹᱝ ᱟᱠᱚ ᱚᱲᱟᱜ ᱞᱮ ᱪᱟᱞᱟᱜ ᱟᱞᱮ ᱢᱮᱱᱛᱮ ᱱᱚᱰᱮ ᱠᱟᱫᱣᱟᱬᱤ ᱵᱚᱫᱲᱟ ᱥᱩᱨ᱾ ᱟᱫᱚ ᱜᱚᱡ ᱵᱟᱵᱟ ᱴᱟᱴᱠᱟ ᱜᱮ ᱢᱚᱱᱮ ᱜᱚᱫ ᱠᱮᱜᱼᱟ, ᱢᱮᱱᱮ ᱪᱟᱞᱟᱣ ᱧᱚᱜᱚᱜ ᱟᱵᱚ ᱠᱟᱫᱣᱟᱬᱤ᱾ ᱟᱫᱚ ᱪᱚᱞᱚ ᱛᱚᱵᱮ ᱴᱷᱤᱠ ᱜᱮᱭᱟ᱾ ᱟᱫᱚ ᱢᱮᱱᱮ ᱮᱠᱮᱱ ᱛᱤ ᱛᱮᱫᱚ ᱵᱟᱵᱚ ᱪᱟᱞᱟᱜᱼᱟ, ᱡᱟᱦᱟᱱᱟᱜ ᱜᱮ ᱡᱚᱢᱟᱜ ᱠᱚᱵᱚ ᱤᱫᱤ ᱛᱚᱨᱟᱭᱟ᱾ ᱟᱫᱚ ᱢᱩᱨᱢᱩ ᱫᱩᱨᱜᱟ ᱢᱚᱱᱰᱚᱯ ᱞᱮ ᱦᱮᱡ ᱮᱱᱛᱮ ᱱᱚᱜᱼᱚᱭ ᱱᱤᱨᱜᱷᱟᱹᱛ ᱰᱷᱮᱨ ᱠᱟᱭᱨᱟ ᱠᱚ, ᱟᱺᱜᱩᱨ ᱠᱚ, ᱥᱮᱣ ᱠᱚ ᱠᱤᱨᱤᱧ ᱟᱹᱜᱩ ᱠᱟᱜᱼᱟᱭ᱾ ᱛᱟᱭᱚᱢ ᱫᱚ ᱵᱷᱤᱰᱤᱭᱳᱧ ᱧᱮᱞ ᱠᱮᱜᱼᱟ ᱛᱟᱵᱚ, ᱵᱟᱨᱤᱯᱚᱫᱟ ᱨᱮᱜᱮ ᱢᱮᱱᱟᱭᱟ ᱟᱨ ᱵᱟᱭ ᱦᱮᱡ ᱟᱠᱟᱱᱟ ᱚᱲᱟᱜ ᱛᱮ᱾ ᱟᱨ ᱯᱷᱳᱱᱮᱜᱼᱟ ᱞᱮ, ᱯᱷᱳᱱ ᱦᱚᱸ ᱵᱟᱭ ᱨᱤᱥᱤᱵᱷᱮᱜᱼᱟ, ᱪᱮᱫ ᱠᱚᱨᱮ ᱯᱟᱞᱮ ᱵᱤᱡᱤ ᱨᱮ ᱢᱮᱱᱟᱭᱟ᱾ ᱟᱫᱚ ᱠᱮᱱᱥᱮᱞ ᱮᱱᱟ ᱚᱱᱛᱮ ᱪᱟᱞᱟᱜ ᱫᱚ, ᱟᱡ ᱵᱟᱹᱪᱩᱜ ᱮ ᱫᱚ, ᱟᱨ ᱟᱡ ᱧᱮᱞ ᱞᱮᱠᱟ ᱜᱮ ᱦᱩᱱᱟᱹᱝ ᱞᱮ ᱪᱟᱞᱟᱜᱼᱟ ᱢᱮᱱᱛᱮ, ᱟᱫᱚ ᱵᱟᱭ ᱜᱟᱱ ᱞᱮᱱᱟ᱾ ᱟᱫᱚ ᱵᱟᱹᱵᱩ ᱱᱟᱦᱟᱜ ᱮ ᱡᱚᱢᱟ, ᱥᱚᱠᱛᱚ ᱵᱟᱪᱟᱵᱟ᱾ ᱵᱟᱹᱵᱩᱭᱤᱡ ᱯᱩᱨᱟᱹ ᱢᱟᱨᱟᱝ ᱯᱷᱮᱱ ᱠᱟᱱᱟᱭ ᱛᱟᱵᱚ᱾ ᱜᱷᱟᱱᱮ ᱜᱮ ᱟᱡ ᱫᱚ ᱩᱭᱦᱟᱹᱨᱮᱭᱟᱭ᱾ ᱯᱷᱳᱱ ᱨᱮ ᱧᱮᱞ ᱯᱩᱪᱩᱡ ᱟᱠᱟᱫᱮ ᱠᱷᱟᱱ ᱪᱷᱩᱴᱟᱹᱣ ᱠᱚᱜᱼᱟ ᱛᱟᱭᱚᱢ ᱫᱚ, "ᱥᱟᱫᱷᱩ ᱢᱟᱨᱰᱤ, ᱥᱟᱫᱷᱩ ᱢᱟᱨᱰᱤ, ᱥᱟᱫᱷᱩ ᱢᱟᱨᱰᱤ ᱞᱮᱠᱟ ᱵᱚᱞᱤᱧ ᱮᱱᱮᱡᱼᱟ᱾" ᱪᱮᱫ ᱮ ᱪᱤᱠᱟᱹ ᱟᱠᱟᱱᱟ? ᱡᱟᱸᱜᱟ ᱵᱟᱡᱟᱣ ᱟᱠᱟᱱᱟ᱾ ᱥᱚᱠᱛᱚᱭ᱾ ᱟᱨ ᱯᱩᱨᱱᱟ ᱜᱷᱟᱹᱴᱤ ᱥᱮᱫ ᱞᱮ ᱪᱟᱞᱟᱣ ᱞᱮᱱᱟ ᱫᱚᱠᱟᱱ ᱞᱟᱹᱜᱤᱫ᱾ ᱱᱚᱸᱰᱮ ᱠᱷᱚᱱ ᱟᱹᱲᱩ ᱯᱮᱸᱭᱟᱡᱽ ᱠᱚᱞᱮ ᱟᱹᱜᱩ ᱧᱚᱜ ᱠᱮᱜᱼᱟ᱾ ᱚᱠᱟ ᱨᱮᱠᱚᱢ ᱛᱤᱸᱜᱩᱭᱮᱜᱼᱟ? ᱱᱤᱛᱚᱝ ᱫᱚ ᱠᱚᱥᱢᱚ ᱵᱟᱡᱟᱨ ᱠᱟᱹᱡ ᱞᱮ ᱵᱚᱞᱚ ᱧᱚᱜᱚᱜᱼᱟ᱾ ᱵᱟᱹᱵᱩᱣᱟᱜ ᱢᱤᱫᱴᱟᱝ ᱜᱟᱱ ᱵᱟᱨᱭᱟ ᱜᱟᱱ ᱯᱮᱱᱴ ᱤᱫᱤ ᱦᱩᱭᱩᱜᱼᱟ᱾ ᱦᱟᱯ ᱯᱮᱱᱴ ᱛᱟᱭ ᱵᱟᱹᱪᱩᱜᱼᱟ᱾ ᱟᱨ ᱥᱤᱛᱩᱝ ᱠᱟᱱᱟ ᱪᱮ ᱯᱷᱩᱞ ᱯᱮᱱᱴ ᱠᱚᱜᱮ ᱰᱚᱦᱮᱨ ᱢᱮᱱᱟᱜᱼᱟ᱾ ᱟᱫᱚ 50% ᱚᱯᱷ ᱪᱟᱹᱞᱩ ᱟᱠᱟᱱᱟ᱾ ᱟᱫᱚ ᱪᱮᱫ ᱠᱚ ᱱᱟᱦᱟᱜ 50% ᱚᱯᱷ ᱪᱟᱹᱞᱩ ᱟᱠᱟᱱᱟ, ᱠᱟᱹᱡ ᱧᱮᱞ ᱧᱚᱜᱟ ᱵᱚ᱾ ᱥᱩᱵᱤᱫᱷᱟ ᱫᱷᱟᱨᱟ ᱵᱩᱡᱷᱟᱹᱣ ᱠᱷᱟᱱ ᱱᱟᱦᱟᱜ ᱤᱫᱤᱭᱟᱵᱚ, ᱟᱨ ᱵᱟᱝᱠᱷᱟᱱ ᱫᱚ ᱱᱟᱦᱟᱜ ᱪᱷᱩ᱾ ᱛᱚ ᱱᱚᱜᱼᱚᱭ ᱥᱮᱴᱮᱨ ᱮᱱᱟᱞᱮ ᱱᱟᱦᱟᱜ ᱠᱚᱥᱢᱚ ᱵᱟᱡᱟᱨ᱾ ᱱᱤᱛᱚᱜ ᱵᱚᱞᱚ ᱦᱩᱭᱩᱜᱼᱟ ᱱᱚᱛᱮ ᱨᱮ ᱜᱟᱹᱰᱤ ᱯᱟᱨᱠᱤᱝ ᱦᱚᱴᱚ ᱠᱟᱛᱮ᱾ ᱱᱚᱜᱼᱚᱭ ᱛᱟᱵᱚ ᱥᱟᱵᱤᱛᱨᱤ ᱥᱯᱮᱥᱟᱞ 50% ᱚᱯᱷ᱾ ᱟᱫᱚ ᱪᱮᱫ ᱠᱚ ᱚᱯᱷ ᱢᱮᱱᱟᱜᱼᱟ ᱱᱟᱦᱟᱜ, ᱪᱮᱫ ᱵᱚᱞᱚ ᱟᱛᱮᱫ ᱠᱟᱜᱼᱟ᱾ ᱡᱚᱛᱚ ᱠᱚᱨᱮ ᱫᱚ ᱛᱟᱵᱚ ᱚᱯᱷ ᱯᱷᱚᱯ ᱵᱟᱹᱪᱩᱜᱼᱟ᱾ ᱢᱮᱱᱟᱜ ᱫᱚ ᱢᱮᱱᱟᱜᱼᱟ, ᱟᱫᱚ ᱵᱟᱹᱵᱩᱣᱟᱜ ᱥᱟᱭᱤᱡᱽ ᱫᱚ ᱵᱟᱹᱪᱩᱜᱼᱟ᱾ ᱪᱮᱫ ᱮᱢ ᱢᱮᱱᱮᱫᱼᱟ ᱜᱚᱢᱠᱮ? ᱱᱩᱭ ᱪᱷᱟᱹᱛᱤᱠ ᱵᱟᱭ ᱨᱚᱲ ᱫᱟᱲᱮᱭᱟᱜ ᱠᱟᱱᱟ ᱥᱟᱱᱛᱟᱲ ᱛᱮ᱾ ᱟᱨ ᱵᱟᱝ ᱜᱟᱱᱚᱜ ᱞᱮᱠᱟᱱᱟᱜ ᱠᱚᱨᱮᱱᱟᱜ ᱜᱮ ᱚᱯᱷᱟᱨ ᱢᱮᱱᱟᱜᱼᱟ᱾ ପ୍ଲାଜୋ ଅଛି, କୁର୍ତ୍ତି ଅଛି, ୱାନ୍ ପିସ୍ ଅଛି, ଟ୍ୟୁନିକ୍ ଅଛି, ପ୍ଲାଜୋ ସେଟ୍ ଅଛି, ସାଲୱାର ସୁଟ୍ରେ ଅଛି। ତା ସହିତ ଆପଣଙ୍କ ଯଦି 2000 ଟଙ୍କାର ଆପଣ ସପିଂ କରୁଛନ୍ତି, 200 ଟଙ୍କାର ଗିଫ୍ଟ ଭାଉଚର ପାଇବେ, ଯାହାର ଭ୍ୟାଲିଡିଟି 60 ଦିନ ଭିତରେ ବି ଏକ୍ସଚେଞ୍ଜ କର। ହଁ, ଆସିଯାଉଛି। ଆଚ୍ଛା। Gift voucher validity. ତା ସହିତ 4000 ସପିଂ କଲେ 500 ଟଙ୍କାର ଆପଣଙ୍କର ଗିଫ୍ଟ ଭାଉଚର ଅଛି। ଆଉ 8000 ଯଦି ଆପଣ ସପିଂ କରୁଛନ୍ତି, 1100 ଟଙ୍କାର ଆପଣ ଗିଫ୍ଟ ଭାଉଚର ପାଇବେ, ଯାହାକି ଆମ କସମା ବଜାର ବହୁତ ସୁନ୍ଦର ସାବିତ୍ରୀ ପାଇଁ ଅଫର ଦେଉଛି। ᱟᱪᱪᱷᱟ, ᱥᱟᱵᱤᱛᱨᱤ ᱩᱯᱚᱞᱚᱠᱠᱷᱮ ᱱᱟᱭ? ᱟᱸᱡᱚᱢ ᱠᱮᱜ ᱟᱢ ᱜᱚ? ᱚᱱᱮ ᱚᱱᱟ ᱠᱚ ᱢᱟ, ᱱᱚᱜᱼᱚᱭ ᱱᱚᱣᱟ᱾ ᱦᱮᱸ, ᱱᱚᱣᱟ ᱫᱚ ᱵᱟᱝ᱾ 299᱾ ସାବିତ୍ରୀ ପର୍ବ ଉପଲକ୍ଷେ କସ୍ମୋ ବଜାର ନେଇ ଆସିଛି ଗିଫ୍ଟ ଭାଉଚର ଅଫର। 2000 ଟଙ୍କାର କିଣାକିଣିରେ ପାଆନ୍ତୁ 200 ଟଙ୍କାର। ᱮᱭ᱾ ᱚᱰᱚᱠ ᱮᱱᱟᱞᱮ ᱛᱟᱵᱚ ᱠᱚᱥᱢᱟ ᱵᱟᱡᱟᱨ ᱠᱷᱚᱱ ᱫᱚ, ᱡᱟᱹᱥᱛᱤ ᱫᱚ ᱪᱮᱫ ᱦᱚᱸ ᱚᱱᱠᱟ ᱫᱚ ᱵᱟᱞᱮ ᱠᱤᱨᱤᱧ ᱠᱟᱜᱼᱟ᱾ ᱪᱮᱫ ᱠᱚᱪᱚ ᱜᱚᱜᱚ ᱵᱟᱵᱟ ᱠᱤᱨᱤᱧ ᱵᱟᱲᱟ ᱠᱮᱜᱼᱟ, ᱟᱨ ᱵᱟᱹᱵᱩ ᱞᱟᱹᱜᱤᱫ ᱯᱮᱱᱴ ᱠᱚ ᱞᱤᱧ ᱠᱤᱨᱤᱧ ᱧᱚᱜ ᱠᱮᱜᱼᱟ᱾ ᱟᱨ ᱩᱱᱟᱹᱜ ᱥᱯᱮᱥᱟᱞ ᱚᱯᱷᱟᱨ ᱠᱚᱫᱚ ᱵᱟᱹᱪᱩᱜᱼᱟ ᱱᱟᱦᱟᱜ, ᱚᱱᱠᱟ ᱜᱮᱠᱚ ᱫᱟᱢ ᱟᱠᱟᱜᱼᱟ ᱟᱨ ᱠᱚ 50% ᱟᱠᱟᱜᱼᱟ, ᱟᱫᱚ ᱵᱟᱭ ᱯᱚᱥᱟᱣ ᱠᱟᱱᱟ ᱛᱚᱵᱮ᱾ ᱟᱨ ᱟᱯᱮ ᱦᱮᱡ ᱠᱟᱛᱮ ᱧᱮᱞ ᱤᱫᱤ ᱫᱟᱲᱮᱭᱟᱜᱼᱟ ᱯᱮ, ᱵᱟᱠᱷᱟᱱ ᱤᱧᱟᱹᱜ ᱠᱟᱛᱷᱟ ᱛᱮᱫᱚ ᱵᱟᱯᱮ ᱯᱟᱹᱛᱭᱟᱹᱜᱼᱟ᱾ ᱡᱮ ᱡᱟᱦᱟᱨᱟᱜ ᱯᱚᱥᱚᱱᱫ ᱛᱟᱵᱚ᱾ ᱟᱨ ᱱᱤᱛᱚᱝ ᱫᱚ ᱞᱚᱠᱩ ᱥᱴᱩᱰᱤᱭᱳ ᱨᱮ ᱢᱤᱫᱴᱟᱝ ᱯᱷᱳᱴᱳ ᱮᱢ ᱦᱩᱭ ᱟᱠᱟᱱᱟ, ᱥᱮ ᱚᱸᱰᱮ ᱜᱚᱜᱚ ᱟᱭᱳ ᱵᱟᱵᱟ ᱪᱟᱞᱟᱣ ᱟᱠᱟᱱᱟ ᱯᱷᱳᱴᱳ ᱟᱹᱜᱩ᱾ ᱱᱤᱛᱚᱜ ᱫᱚ᱾ ᱟᱨ ᱵᱟᱹᱵᱩ ᱪᱮᱫ ᱡᱚᱢᱮᱜᱼᱟ ᱵᱟᱵᱟ? ᱠᱚᱭᱚᱜ ᱢᱮᱥᱮ᱾ ᱦᱚᱯᱚᱱ᱾ ᱟᱯᱮᱞ ᱡᱚᱢᱮᱜᱼᱟ, ᱟᱯᱮᱞ᱾ ᱡᱚᱢ ᱠᱮᱜᱼᱟ ᱵᱟᱝ? ᱥᱟᱹᱫᱷᱩ ᱢᱟᱨᱰᱤ᱾ ᱡᱳᱨ ᱠᱩᱥᱤᱭᱟᱭᱟᱢ ᱥᱟᱹᱫᱷᱩ ᱢᱟᱨᱰᱤ? ᱥᱚᱠᱛᱚᱢ ᱠᱩᱥᱤᱭᱟᱭᱟ? ᱯᱩᱨᱟᱹ? ᱡᱟᱸᱜᱟ ᱵᱟᱡᱟᱣ ᱠᱟᱱᱟ ᱪᱮ? ᱦᱟᱹᱥᱩᱭ ᱠᱟᱱᱟ ᱯᱟᱪᱮ? ᱵᱟᱝ? ᱰᱷᱮᱧᱪᱚᱜ ᱟᱠᱟᱱᱟ? ᱵᱟᱹᱵᱩ ᱴᱤᱭᱩᱥᱚᱱ ᱤᱫᱤ ᱦᱚᱴᱚ ᱠᱟᱛᱮ ᱫᱟᱜ ᱤᱫᱤ ᱞᱮ ᱦᱮᱡ ᱟᱠᱟᱱᱟᱞᱮ᱾ ᱱᱩᱠᱤᱱ ᱵᱟᱹᱠᱤᱱ ᱧᱮᱞ ᱟᱠᱟᱫᱼᱟ ᱥᱮ, ᱟᱫᱚ ᱟᱹᱜᱩ ᱧᱚᱜ ᱟᱠᱟᱫ ᱠᱤᱱᱟᱹᱧ ᱟᱨ ᱤᱧ ᱦᱚᱸ ᱠᱤᱪᱷᱤ ᱵᱟᱨᱭᱟ ᱜᱟᱱ ᱵᱚᱴᱚᱞ ᱨᱮ ᱤᱫᱤ ᱧᱚᱜ ᱟᱹᱧ ᱫᱟᱜ᱾ ᱫᱚ ᱛᱟᱵᱚ ᱟᱹᱭᱩᱵ ᱵᱮᱲᱟ ᱚᱞ ᱵᱟᱲᱟ ᱠᱟᱛᱮ ᱫᱟᱠᱟ ᱠᱚᱫᱚᱞᱤᱧ ᱡᱚᱢ ᱠᱮᱜᱼᱟ᱾ ᱟᱨ ᱱᱤᱛᱚᱜ ᱱᱚᱜᱼᱚᱭ ᱛᱚᱣᱟ ᱛᱮᱦᱮᱧ ᱫᱚᱞᱤᱧ ᱟᱸᱡᱮᱫ ᱦᱚᱪᱚ ᱠᱮᱜᱼᱟ᱾ ᱟᱸᱡᱮᱫ ᱜᱚᱡ ᱠᱟᱫᱟ ᱞᱤᱧ ᱛᱮᱦᱮᱧ ᱫᱚ᱾ ᱟᱨ ᱱᱚᱰᱮ ᱵᱟᱹᱵᱩ ᱦᱚᱨᱞᱤᱠᱥ ᱟᱨ ᱤᱧ ᱫᱚ ᱱᱚᱜᱼᱚᱭ ᱵᱮᱵᱤ ᱵᱟᱞᱟ᱾ ᱵᱮᱵᱤ ᱵᱟᱞᱟ ᱦᱚᱨᱞᱤᱠᱥ᱾ ᱤᱧᱟᱹᱜ ᱫᱚ ᱟᱨ ᱛᱮᱦᱮᱧ ᱫᱚ ᱛᱚᱣᱟ ᱫᱚ ᱠᱟᱹᱡ ᱠᱟᱹᱡ᱾ ᱤᱧᱟᱹᱜ ᱫᱚ ᱟᱨ ᱱᱚᱜᱼᱚᱭ ᱱᱚᱝᱠᱟ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱛᱮᱦᱮᱧ ᱦᱚᱸ ᱟᱲᱟᱜ ᱥᱤᱫ ᱞᱤᱧ ᱪᱟᱞᱟᱣ ᱞᱮᱱᱟ, ᱱᱚᱜᱼᱚᱭ ᱟᱹᱜᱩ ᱠᱟᱜᱼᱟ ᱞᱤᱧ᱾ ᱟᱨ ᱠᱚᱢᱮᱱᱴ ᱠᱟᱛᱮ ᱞᱟᱹᱭ ᱯᱮ ᱱᱟᱦᱟᱜ, ᱟᱨᱦᱚᱸ ᱧᱟᱯᱟᱢ ᱟᱵᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱨᱮ᱾ ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱥᱟᱹᱜᱩᱱ ᱧᱤᱫᱟᱹ ᱟᱨ ᱵᱟᱭ ᱵᱟᱭ᱾ ᱟᱨ ᱟᱯᱮ ᱛᱮᱦᱮᱧ ᱫᱚ ᱮᱠᱞᱟ ᱜᱮᱭᱟᱞᱤᱧ ᱛᱟᱵᱚ᱾ ᱵᱟᱹᱵᱩᱣᱟᱜ ᱡᱟᱶᱟᱭ ᱫᱚ ᱪᱟᱞᱟᱣ ᱟᱠᱟᱱᱟ ᱚᱲᱟᱜ, ᱵᱟᱨᱭᱟ ᱠᱚᱞᱮ ᱧᱟᱢ ᱟᱠᱟᱫᱼᱟ, ᱛᱚ ᱚᱸᱰᱮ ᱦᱚᱨᱚᱵᱚᱨᱚᱜ ᱠᱟᱱᱟᱭ᱾